ᱵᱷᱟᱨᱚᱛ ᱫᱤᱥᱚᱢ ᱨᱮ 22 ᱰᱤᱥᱮᱢᱵᱚᱨ 2003 ᱥᱟᱞ ᱨᱮ ᱥᱟᱱᱛᱟᱞᱤ ᱯᱟᱹᱨᱥᱤ ᱤᱧᱟᱹᱜ ᱟᱹᱭᱩᱨ ᱛᱮ ᱟᱯᱮ ᱠᱚᱣᱟᱜ ᱜᱚᱲᱚ ᱛᱮ ᱚᱥᱴᱚᱢ ᱛᱟᱹᱞᱤᱠᱟ ᱨᱮ ᱚᱱᱛᱚᱨᱵᱷᱩᱠᱛᱚ ᱦᱩᱭᱮᱱᱟ᱾ ᱛᱚ ᱚᱱᱟ ᱥᱟᱞ ᱨᱮᱜᱮ 30ᱥᱮ ᱰᱤᱥᱮᱢᱵᱚᱨ 2003 ᱥᱟᱞ ᱨᱮ All India Santali Education Council ᱢᱤᱫᱴᱟᱝ ᱴᱨᱟᱥᱴ ᱞᱮᱠᱟᱛᱮ ᱨᱮᱡᱤᱥᱴᱟᱨᱰ ᱮᱱᱟ᱾ ᱤᱧ ᱜᱮ ᱚᱱᱟ ᱨᱤᱱᱤᱡ ᱪᱮᱭᱟᱨᱢᱮᱱ᱾ ᱩᱫᱽᱫᱮᱥᱥᱚ ᱫᱚ ᱠᱟᱱᱟ ᱡᱮ ᱵᱷᱟᱨᱚᱛ ᱥᱚᱨᱠᱟᱨ, ᱨᱟᱡᱽᱡᱚ ᱥᱚᱨᱠᱟᱨ ᱠᱚ ᱱᱚᱣᱟ ᱵᱷᱟᱥᱟ ᱢᱟᱱᱚᱛᱮᱱ ᱛᱟᱭᱚᱢ ᱦᱚᱸ ᱛᱤᱱᱟᱹᱜ ᱚᱞ ᱯᱟᱲᱦᱟᱣ ᱨᱮᱠᱚ ᱞᱟᱦᱟᱭᱟ ᱪᱮ ᱵᱟᱠᱚ ᱞᱟᱦᱟᱭᱟ, ᱟᱵᱚᱣᱟᱜ ᱫᱟᱭᱤᱛᱛᱚ ᱠᱟᱱᱟ, ᱤᱧᱟᱹᱜ ᱫᱟᱭᱤᱛᱛᱚ ᱠᱟᱱᱟ ᱪᱮ ᱟᱵᱚ ᱛᱮᱦᱚᱸ ᱱᱚᱣᱟ ᱵᱚ ᱞᱟᱦᱟᱭᱟ᱾ ᱚᱱᱠᱟᱛᱮ ᱱᱤᱛ ᱡᱷᱟᱲᱠᱷᱚᱸᱰ, ᱵᱟᱝᱜᱟᱞ, ᱵᱤᱦᱟᱨ, ᱩᱲᱤᱥᱥᱟ, ᱟᱥᱟᱢ, ᱱᱤᱛ ᱫᱚ ᱱᱟᱦᱟᱜ ᱚᱨᱩᱬᱟᱪᱚᱞ ᱯᱨᱚᱫᱮᱥ ᱨᱮᱦᱚᱸ ᱱᱚᱣᱟ ᱨᱮᱭᱟᱜ ᱥᱮᱱᱴᱟᱨ ᱠᱚ ᱠᱷᱩᱞᱟᱹᱜᱼᱟ᱾ ᱛᱚ 2020 ᱥᱟᱞ ᱦᱩᱭᱮᱱᱟ, 20 ᱵᱚᱪᱷᱚᱨ᱾ ᱛᱚ ᱱᱚᱣᱟᱛᱮ ᱟᱹᱰᱤᱜᱟᱱ ᱠᱚᱲᱟ ᱠᱩᱲᱤ ᱠᱚ ᱚᱞ ᱯᱟᱲᱦᱟᱣᱮᱱᱟ᱾ ᱟᱨ ᱱᱚᱣᱟ ᱥᱤᱞᱮᱵᱟᱥ ᱨᱮᱫᱚ ᱟᱵᱚ ᱟᱹᱫᱤᱵᱟᱹᱥᱤ ᱥᱚᱢᱟᱡᱟᱜ ᱥᱟᱢᱟᱡᱤᱠ, ᱫᱷᱟᱨᱢᱤᱠ, ᱨᱟᱡᱽᱱᱤᱛᱤᱠ ᱩᱛᱛᱷᱟᱱ, ᱟᱨᱛᱷᱤᱠ ᱦᱚᱸ ᱱᱚᱣᱟ ᱢᱮᱱᱟᱜᱼᱟ᱾ ᱛᱚ ᱱᱚᱣᱟ ᱯᱟᱲᱦᱟᱣ ᱛᱮ ᱱᱤᱥᱪᱤᱛ ᱟᱵᱚᱣᱟᱜ ᱥᱚᱢᱟᱡᱽ ᱨᱮ ᱟᱹᱰᱤᱜᱟᱱ ᱟᱵᱚᱨᱤᱱ ᱦᱚᱲ ᱞᱟᱵᱷ ᱠᱚ ᱧᱟᱢᱮᱜᱼᱟ, ᱡᱮ ᱟᱵᱚᱣᱟᱜ ᱵᱷᱟᱥᱟ ᱟᱨ ᱟᱵᱚᱣᱟᱜ ᱚᱞ ᱪᱤᱠᱤ ᱞᱤᱯᱤ ᱛᱮ ᱚᱞ ᱯᱟᱲᱦᱟᱜ ᱨᱮᱭᱟᱜ ᱥᱩᱡᱳᱜᱽ᱾ ᱱᱚᱣᱟᱛᱮ ᱟᱹᱰᱤᱜᱟᱱ ᱦᱚᱲ ᱪᱟᱹᱠᱨᱤ ᱱᱚᱠᱨᱤ ᱦᱚᱸᱠᱚ ᱧᱟᱢ ᱟᱠᱟᱜᱼᱟ᱾ ᱞᱮᱠᱤᱱ ᱤᱧ ᱥᱮᱫ ᱠᱷᱚᱡ ᱵᱷᱟᱨᱚᱛ ᱥᱚᱨᱠᱟᱨ ᱦᱚᱸ ᱟᱨ ᱡᱮᱛᱮ ᱨᱟᱡᱽ ᱥᱚᱨᱠᱟᱨ ᱠᱚ ᱚᱞ ᱠᱟᱛᱮ ᱮᱢ ᱟᱠᱟᱣᱟᱫ ᱠᱚᱣᱟ ᱡᱮ ᱱᱚᱣᱟ All India Santali Education Council registered trust ᱠᱟᱱᱟ, ᱥᱴᱮᱴ ᱞᱮᱵᱮᱞ ᱨᱮ ᱱᱚᱣᱟ ᱢᱟᱱᱱᱚᱛᱟᱭ ᱧᱟᱢ ᱢᱟ, ᱨᱮᱡᱤᱥᱴᱨᱮᱥᱚᱱ, ᱨᱮᱠᱚᱜᱱᱤᱥᱚᱱ᱾ ᱛᱚ ᱱᱤᱛ ᱦᱟᱹᱵᱤᱡ ᱥᱚᱨᱠᱟᱨ ᱠᱚ ᱵᱟᱠᱚ ᱮᱢ ᱟᱠᱟᱫᱼᱟ, ᱵᱷᱟᱨᱚᱛ ᱥᱚᱨᱠᱟᱨ ᱦᱚᱸ ᱵᱟᱭ ᱮᱢ ᱟᱠᱟᱫᱼᱟ, ᱞᱮᱠᱤᱱ ᱚᱞ ᱟᱠᱟᱨ ᱛᱮ ᱩᱱᱠᱩ ᱴᱷᱮᱱ ᱱᱚᱣᱟ ᱫᱟᱹᱵᱤ ᱫᱚ ᱢᱮᱱᱟᱜ ᱜᱮᱭᱟ᱾ ᱟᱫᱚ ᱮᱱ ᱨᱮᱦᱚᱸ ᱟᱹᱰᱤᱜᱟᱱ ᱦᱚᱲ ᱱᱚᱣᱟ ᱛᱮᱠᱚ ᱚᱞ ᱯᱟᱲᱦᱟᱜ ᱠᱟᱱᱟ ᱟᱨ ᱱᱚᱣᱟᱛᱮ ᱱᱚᱠᱨᱤ ᱪᱟᱹᱠᱨᱤ ᱦᱚᱸᱠᱚ ᱧᱟᱢᱮᱜᱼᱟ, ᱚᱞ ᱯᱟᱲᱦᱟᱣ ᱨᱮᱦᱚᱸ ᱡᱟᱭᱜᱟ ᱠᱚ ᱧᱟᱢᱮᱜᱼᱟ᱾ ᱞᱮᱠᱤᱱ ᱡᱟᱦᱟᱸ ᱞᱮᱠᱟ ᱢᱤᱫᱴᱟᱝ ᱨᱮᱠᱚᱜᱱᱤᱥᱚᱱ ᱜᱚᱵᱷᱚᱨᱱᱢᱮᱱᱴᱟᱜ ᱧᱟᱢ ᱫᱚᱨᱠᱟᱨ, ᱚᱱᱟ ᱫᱚ ᱱᱤᱛ ᱦᱟᱹᱵᱤᱡ ᱟᱹᱣᱨᱤ ᱧᱟᱢᱚᱜᱼᱟ, ᱥᱟᱹᱨᱤ ᱠᱟᱛᱷᱟ᱾ ᱞᱮᱠᱤᱱ ᱚᱱᱟ ᱞᱟᱹᱜᱤᱫ ᱪᱮᱥᱴᱟ ᱪᱟᱞᱟᱜ ᱠᱟᱱᱟ᱾ ᱟᱨ ᱱᱚᱣᱟᱛᱮ ᱚᱞ ᱯᱟᱲᱦᱟᱣ ᱞᱮᱱᱠᱷᱟᱱ ᱢᱤᱫᱴᱟᱝ ᱥᱟᱨᱴᱤᱯᱷᱤᱠᱮᱴ ᱠᱚ ᱧᱟᱢᱮᱜᱼᱟ, ᱟᱨ ᱚᱱᱟ ᱨᱮᱭᱟᱜ ᱱᱤᱥᱪᱤᱛ ᱞᱟᱵᱷ ᱦᱚᱲ ᱠᱚ ᱧᱟᱢᱮᱜᱼᱟ᱾ ᱟᱨ ᱤᱧᱟᱹᱜ ᱟᱸᱥ ᱱᱚᱣᱟ ᱢᱮᱱᱟᱜᱼᱟ ᱡᱮ ᱥᱚᱨᱠᱟᱨ ᱥᱮᱫ ᱠᱷᱚᱱ ᱡᱟᱦᱟᱸ ᱛᱤᱱᱟᱹᱜ ᱞᱟᱜᱮ ᱱᱚᱣᱟ ᱨᱮᱭᱟᱜ ᱢᱟᱱᱱᱚᱛᱟ ᱦᱩᱭ ᱫᱟᱲᱮᱭᱟᱜᱼᱟ, ᱚᱱᱟ ᱨᱮᱭᱟᱜ ᱠᱟᱹᱢᱤ ᱦᱚᱨᱟ ᱦᱚᱸ ᱠᱩᱨᱩᱢᱩᱴᱩ ᱞᱟᱜᱟᱣᱟ᱾